ᱟᱫᱚᱢ ᱦᱚᱲ ᱫᱚ ᱞᱟᱹᱭᱟᱢ ᱠᱟᱱᱟ, ᱨᱮᱸᱜᱮᱡ ᱵᱟᱝ ᱡᱟᱞᱟᱛᱮ ᱫᱤᱞᱞᱤ ᱵᱟᱝᱜᱟᱞᱳᱨ ᱠᱚ ᱪᱟᱞᱟᱜ ᱠᱟᱱᱟ᱾ ᱪᱮᱫ ᱮᱢ ᱢᱮᱱᱟ, ᱠᱟᱹᱢᱤ ᱵᱟᱝ ᱡᱟᱞᱟᱛᱮ, ᱢᱤᱫ ᱵᱤᱛᱟᱹ ᱞᱟᱡ ᱠᱷᱟᱹᱛᱤᱨ ᱛᱮ ᱡᱷᱟᱹᱞ ᱡᱷᱟᱹᱞ ᱫᱤᱥᱚᱢ ᱠᱚ ᱪᱟᱞᱟᱜ ᱠᱟᱱᱟ᱾ ᱟᱹᱞᱤᱧ ᱦᱚᱸ ᱢᱤᱫ ᱫᱷᱟᱣ ᱦᱚᱲ ᱥᱚᱠ ᱛᱮ ᱦᱚᱲ ᱞᱤᱧ ᱯᱟᱸᱡᱟ ᱞᱮᱫ ᱠᱚᱣᱟ ᱵᱚᱨᱫᱷᱚᱢᱟᱱ᱾ ᱟᱹᱞᱤᱧ ᱦᱟᱲᱟᱢ ᱵᱩᱰᱷᱤ ᱵᱮᱪᱟᱨᱟ ᱯᱟᱲᱦᱟᱜ ᱫᱚ ᱵᱟᱭ ᱵᱟᱲᱟᱭ ᱛᱤᱧᱟᱹ, ᱤᱧ ᱨᱮᱱ ᱟᱭᱳ ᱦᱚᱲ ᱫᱚ ᱡᱟᱠ ᱪᱚᱧ ᱵᱟᱰᱟᱭᱟ᱾ ᱵᱚᱨᱫᱷᱚᱢᱟᱱ ᱞᱤᱧ ᱪᱟᱞᱟᱣᱱᱟ, ᱚᱸᱰᱮ ᱢᱟᱭᱟ ᱞᱟᱹᱭᱟᱢ ᱠᱟᱱᱟ, ᱜᱟᱹᱭ ᱢᱟᱞ ᱡᱟ ᱞᱮᱠᱟ ᱞᱮ ᱵᱚᱨᱫᱷᱚᱢᱟᱱ ᱨᱮ ᱜᱟᱱᱚᱜ ᱠᱟᱱᱟ, ᱫᱩᱲᱩᱵ ᱠᱚᱜ ᱢᱮ᱾ ᱚᱠᱚᱭ ᱥᱟᱹᱨᱤᱱᱟᱜ ᱜᱮ ᱜᱤᱫᱟᱹᱨ ᱯᱤᱫᱟᱹᱨ ᱦᱚᱲ ᱫᱚ ᱵᱟᱠᱚ ᱯᱩᱪᱷᱟᱹᱣᱮᱫ ᱠᱚᱣᱟ᱾ ᱚᱠᱚᱭ ᱪᱷᱟᱲ ᱦᱚᱲ ᱫᱚ ᱞᱟᱹᱭᱟᱢ ᱠᱟᱱᱟ, ᱡᱷᱟᱠᱟᱥ ᱡᱷᱟᱠᱟᱥ ᱠᱩᱲᱤ ᱠᱚᱲᱟ ᱠᱚ ᱯᱩᱪᱷᱟᱹᱣᱮᱫ ᱠᱚᱣᱟ ᱚᱸᱰᱮ ᱫᱚ᱾ ᱚᱠᱚᱭ ᱫᱚ ᱞᱟᱹᱭᱟᱢ ᱠᱟᱱᱟ, ᱢᱚᱴᱨᱟ ᱛᱟᱹᱠᱤᱭᱟᱹ ᱠᱟᱛᱮ ᱠᱚ ᱜᱤᱛᱤᱡ ᱵᱟᱲᱟ ᱠᱚᱜ ᱠᱟᱱᱟ, ᱮᱠᱟ ᱜᱟᱹᱭ ᱢᱟᱞ ᱡᱟᱞ ᱠᱷᱚᱡ ᱮᱴᱟᱜ ᱵᱟᱝ ᱞᱟᱹᱭᱟᱢ ᱠᱟᱱᱟ᱾ ᱛᱚᱵᱮ ᱠᱚ ᱵᱟᱪᱷᱟᱣ ᱤᱫᱤ ᱠᱮᱫ ᱞᱤᱧᱟᱹ᱾ ᱥᱚᱸᱜᱮ ᱛᱮ 10ᱴᱤ ᱦᱚᱲ ᱞᱮ ᱛᱟᱦᱮᱸ ᱠᱟᱱᱟ᱾ ᱩᱱᱠᱩ ᱟᱭᱳ ᱦᱚᱲ ᱦᱚᱸ ᱜᱤᱫᱟᱹᱨ ᱯᱤᱫᱟᱹᱨ ᱵᱟᱹᱱᱩᱜ ᱠᱚ᱾ ᱟᱞᱮ ᱦᱚᱸ ᱞᱟᱹᱭᱟᱢ ᱠᱟᱱᱟ, ᱰᱟᱺᱜᱩᱣᱟᱹ ᱠᱩᱲᱤ ᱠᱚᱲᱟ ᱞᱮᱠᱟ ᱞᱟᱹᱭ ᱠᱟᱱ, ᱵᱟᱭᱟᱨ ᱵᱟᱭᱟᱨ ᱠᱚᱲᱟ ᱞᱮ ᱪᱟᱞᱟᱣ ᱟᱠᱟᱱ᱾ ᱟᱞᱮ ᱠᱚ ᱵᱟᱪᱷᱟᱣ ᱤᱫᱤ ᱠᱮᱫ ᱞᱮᱠᱟ, ᱰᱟᱭᱨᱮᱠᱴ ᱚᱠᱟ ᱡᱟᱭᱜᱟ ᱨᱮ ᱦᱩᱲᱩ ᱜᱮᱫ ᱦᱩᱭᱩᱜᱼᱟ ᱢᱟᱹᱞᱤᱠ ᱴᱷᱮᱡ, ᱚᱸᱰᱮ ᱠᱚ ᱤᱫᱤ ᱠᱮᱫ ᱞᱮᱭᱟ᱾ ᱢᱚᱡᱽ ᱛᱮᱜᱮ ᱮᱠᱟᱞᱮ ᱡᱚᱢ ᱧᱩ ᱵᱟᱲᱟ ᱠᱟᱛᱮ ᱥᱮᱛᱟᱜ ᱮᱱᱟ, ᱮᱠᱟᱞ ᱚᱸᱰᱮ ᱢᱮ ᱧᱮᱧᱮᱞ ᱠᱟᱱ ᱥᱤᱢ ᱨᱟᱜ ᱨᱮ ᱵᱮᱨᱮᱫᱚᱜ ᱢᱮ, ᱮᱠᱟᱞ ᱡᱚᱞᱟᱭ ᱦᱟᱞᱟ ᱜᱚᱫᱟ, ᱩᱱ ᱡᱚᱠᱷᱮᱡ ᱵᱮᱨᱮᱫ ᱢᱮ, ᱪᱚᱸᱫᱟ ᱜᱚᱫ ᱢᱮ ᱟᱨ ᱞᱟᱹᱭᱟᱢ ᱠᱟᱱᱟ, ᱢᱚᱴᱨᱟ ᱛᱤᱣᱤᱧ ᱢᱮ ᱛᱚ ᱫᱟᱠᱟ ᱵᱟᱢ ᱢᱚᱴᱨᱟᱭᱟ ᱢᱟᱨᱟᱢᱵᱟ᱾ ᱫᱟᱠᱟ ᱢᱚᱴᱨᱟᱭ ᱢᱮ ᱟᱨ ᱪᱟᱞᱟᱜ ᱢᱮ ᱵᱟᱹᱭᱦᱟᱹᱲ ᱛᱮ᱾ ᱜᱮᱫ ᱢᱟᱞᱤᱧ ᱜᱮᱫ ᱠᱮᱫ ᱴᱷᱤᱠ ᱜᱮ, ᱦᱩᱲᱩ ᱟᱹᱴᱤᱭᱟ ᱵᱟᱹᱞᱤᱧ ᱵᱟᱰᱟᱭ ᱠᱟᱱ᱾ ᱚᱱᱛᱮᱱᱟᱜ ᱟᱹᱴᱤ ᱢᱟ ᱢᱮᱲ ᱢᱮᱲᱟ ᱢᱮ, ᱜᱩᱛᱩᱭ ᱢᱮ, ᱚᱨ ᱢᱮ᱾ ᱢᱟᱨᱟᱝ ᱡᱷᱚᱱᱡᱷᱚᱴ᱾ ᱤᱧ ᱵᱟᱹᱦᱩᱭ ᱢᱤᱛᱟᱹᱧ ᱠᱟᱱᱟ, ᱵᱮᱪᱟᱨᱟ, ᱤᱧ ᱫᱚ ᱱᱚᱣᱟ ᱠᱚ ᱠᱟᱹᱢᱤ ᱞᱟᱹᱜᱤᱫ ᱫᱚ ᱟᱞᱚᱢ, ᱤᱧ ᱫᱚ ᱥᱤᱠᱷᱟᱹᱣ ᱵᱟᱲᱟᱧᱟ, ᱫᱮᱞᱟ ᱟᱨᱦᱚᱸ ᱴᱤᱭᱩᱥᱚᱱ ᱛᱮᱜᱮ ᱞᱟᱝ ᱪᱟᱞᱟᱜᱼᱟ, ᱤᱧ ᱫᱚ ᱚᱲᱟᱜ ᱛᱮ ᱤᱫᱤ ᱥᱮᱴᱮᱨ ᱠᱟᱹᱧ ᱢᱮ᱾ ᱚᱲᱟᱜ ᱨᱮᱫᱚ ᱤᱧᱮᱢ ᱵᱮᱸᱜᱮᱫ ᱵᱟᱲᱟᱣᱤᱧ, ᱟᱢᱤᱧ ᱵᱮᱸᱜᱮᱫ ᱵᱟᱲᱟᱣᱟᱢ, ᱡᱚᱢ ᱞᱟᱝ ᱵᱟᱞᱟᱝ ᱡᱚᱢᱟ, ᱮᱱᱦᱚᱸ ᱵᱤᱜᱤᱧ ᱵᱩᱡᱷᱟᱹᱣᱟ᱾ ᱟᱨᱦᱚᱸ ᱵᱮᱪᱟᱨ ᱵᱟᱝ ᱠᱟᱹᱢᱤ ᱠᱟᱛᱮ ᱞᱤᱧ ᱦᱮᱡ ᱮᱱᱟ ᱵᱚᱨᱫᱷᱚᱢᱟᱱ᱾ ᱵᱚᱨᱫᱷᱚᱢᱟᱱ ᱞᱤᱧ ᱦᱮᱡ ᱮᱱᱟ, ᱛᱚᱵᱮ ᱴᱤᱭᱩᱥᱚᱱ ᱢᱟᱥᱴᱟᱨ ᱦᱚᱦᱚ ᱟᱹᱜᱩ ᱠᱮᱫᱟ, ᱚᱸᱰᱮ ᱞᱤᱧ ᱫᱮᱡᱚᱜᱼᱟ ᱛᱚ ᱥᱟᱦᱮᱵᱽᱜᱚᱸᱡᱽ ᱞᱤᱧ ᱯᱷᱮᱰᱚᱜᱼᱟ᱾ ᱛᱚᱵᱮ ᱴᱤᱭᱩᱥᱚᱱ ᱢᱟᱥᱴᱟᱨ ᱦᱚᱦᱚ ᱟᱹᱜᱩ ᱠᱮᱫᱟ, "अरे साहेबगंज जाने वाली यात्री लोग को ध्यान दीजिए, 4 नंबर प्लेटफॉर्म पर गाड़ी खड़ी है।" ᱵᱟᱠᱚ ᱦᱮᱡ ᱟ? ᱟᱨ ᱛᱮᱨᱮ ᱥᱟᱦᱮᱵᱽᱜᱚᱸᱡᱽ? "अरे साहेबगंज जाने वाली यात्री लोग को ध्यान दीजिए, 4 नंबर प्लेटफॉर्म पर गाड़ी खड़ी है।" ᱵᱟᱹᱦᱩ ᱢᱟ ᱪᱮᱫ ᱮ ᱵᱩᱡᱷᱟᱹᱣ ᱜᱚᱫ ᱠᱮᱫᱟ? ᱢᱮᱱ ᱜᱚᱫ ᱠᱮᱫᱟ, "ᱦᱮᱸᱫᱟ ᱨᱮ, ᱚᱛᱮ ᱪᱤᱠᱟ ᱪᱟᱞᱟᱝ? 4 ᱱᱚᱢᱵᱚᱨ ᱯᱞᱮᱴᱯᱷᱚᱨᱢ ᱢᱟ ᱜᱟᱹᱰᱤ ᱢᱟ ᱠᱷᱟᱹᱲᱤ ᱟᱠᱟᱱ᱾" ᱦᱟᱹᱨ ᱥᱟᱞᱟ᱾ ᱩᱱᱤᱭᱟᱜ ᱠᱟᱛᱷᱟ ᱛᱮᱜᱮᱧ ᱵᱤᱥᱣᱟᱹᱥ ᱮᱱᱟ᱾ ᱚᱠᱟᱴᱟᱜ ᱜᱟᱹᱰᱤ ᱨᱮ ᱫᱮᱡᱚᱜ ᱨᱮᱭᱟᱜ ᱛᱟᱦᱮᱸ ᱠᱟᱱ ᱛᱟᱹᱞᱤᱧᱟ ᱵᱮᱪᱟᱨᱟ, ᱚᱱᱟ ᱨᱮ ᱵᱟᱹᱞᱤᱧ ᱫᱮᱡ ᱮᱱᱟ᱾ ᱛᱚ ᱫᱚᱥᱟᱨᱟᱜ ᱜᱟᱹᱰᱤ ᱮᱠᱥᱯᱨᱮᱥ ᱛᱟᱦᱮᱸ ᱠᱟᱱᱟ, ᱚᱱᱟᱴᱟᱜ ᱨᱮ ᱡᱚ 100 ᱴᱟᱠᱟ, ᱞᱟᱦᱟᱣᱟᱜ ᱜᱟᱹᱰᱤ ᱨᱮ 50 ᱴᱟᱠᱟ ᱞᱟᱜᱟᱜ ᱠᱟᱱ ᱠᱷᱟᱱ, ᱛᱟᱭᱱᱚᱢᱟᱜ ᱮᱠᱥᱯᱨᱮᱥ ᱣᱟᱞᱟ ᱜᱟᱹᱰᱤ ᱨᱮᱫᱚ 100 ᱴᱟᱠᱟ ᱞᱟᱜᱟᱜ ᱠᱟᱱᱟ᱾ ᱵᱮᱪᱟᱨᱟ 100 ᱴᱟᱠᱟ ᱣᱟᱞᱟ ᱜᱟᱹᱰᱤ ᱨᱮᱞᱤᱧ ᱫᱮᱡ ᱮᱱᱟ᱾ ᱫᱮᱡ ᱱᱟᱞᱤᱧ ᱰᱟᱭᱨᱮᱠᱴ ᱥᱟᱦᱮᱵᱽᱜᱚᱸᱡᱽ᱾ ᱪᱟᱞᱟᱣ ᱱᱟᱞᱤᱧ, ᱯᱷᱮᱰ ᱱᱟᱞᱤᱧ, ᱛᱚ ᱵᱚᱥ ᱥᱴᱮᱱᱰ ᱞᱤᱧ ᱪᱟᱞᱟᱣ ᱱᱟ᱾ ᱠᱚᱱᱰᱟᱠᱴᱚᱨ ᱢᱮᱛᱟ ᱫᱮᱭᱟ, "ᱵᱟᱹᱵᱩ, ᱛᱩᱢ ᱩᱯᱚᱨ ᱪᱚᱲᱦᱳ ᱛᱚ ᱞᱮᱰᱤᱥ ᱵᱷᱤᱛᱚᱨ ᱪᱚᱲᱦᱮᱜᱟ᱾" ᱢᱚᱱᱮ ᱢᱚᱱᱮ ᱛᱮᱧ ᱢᱮᱱᱫᱟ, "ᱥᱟᱞᱟ ᱫᱤᱠᱩ, ᱜᱚᱴᱟ ᱫᱤᱱ ᱢᱮ ᱟᱞᱮ ᱪᱚᱴ ᱨᱮᱞᱮ ᱫᱮᱡᱚᱜ ᱠᱟᱱ, ᱵᱷᱤᱛᱨᱤ ᱨᱮᱫᱚ ᱛᱤᱥ ᱞᱮ ᱫᱮᱡ ᱞᱟᱜᱟᱜᱼᱟ?" ᱚᱱᱟᱧ ᱵᱟᱠᱟᱫ ᱵᱩᱠᱩᱨ ᱛᱷᱟᱠᱟᱣ ᱟᱠᱟᱱ᱾ ᱪᱮᱫ ᱮ ᱢᱮᱱᱟ, ᱴᱤᱠᱤᱴ ᱮ ᱠᱟᱴᱟᱣᱟ ᱛᱚᱵᱮ ᱵᱟᱝ ᱤᱧ ᱵᱟᱹᱦᱩ ᱫᱚ ᱵᱷᱤᱛᱨᱤ ᱛᱮ ᱵᱚᱞᱚᱜᱼᱟ᱾ ᱛᱚᱵᱮ ᱚᱸᱰᱮ ᱢᱮᱛᱟᱭ ᱠᱟᱱᱟ, "ᱮ ᱵᱟ, ᱦᱮ ᱜᱮ, ᱠᱟᱦᱟᱸ ᱡᱟᱭᱮᱜᱟ, ᱠᱟᱦᱟᱸ ᱩᱛᱨᱮᱜᱟ?" ᱢᱚᱡᱽ ᱜᱮ ᱢᱮᱛᱟᱭ ᱠᱟᱱᱟ ᱦᱤᱱᱫᱤ ᱵᱷᱟᱥᱟ ᱛᱮ᱾ ᱛᱚ ᱤᱧ ᱵᱟᱹᱦᱩᱭ ᱢᱮᱱ ᱜᱚᱫ ᱠᱮᱫᱟ, "ᱥᱟᱦᱮᱵᱽᱜᱚᱸᱡᱽ ᱢᱮ ᱪᱟᱴᱜᱟ ᱛᱚ ᱜᱚᱰᱰᱟ ᱢᱮ ᱯᱟᱴᱜᱟ᱾" ᱟᱹᱰᱤ ᱛᱮ ᱡᱷᱚᱸᱡᱷᱚᱴ ᱮᱢ ᱟᱹᱭᱠᱟᱹᱣᱟ᱾ ᱢᱟᱱᱮ ᱥᱟᱦᱮᱵᱽᱜᱚᱸᱡᱽ ᱢᱮ ᱪᱟᱴᱜᱟ ᱛᱚ ᱜᱚᱰᱰᱟ ᱢᱮ ᱯᱟᱴᱜᱟ᱾ ᱟᱫᱚ ᱪᱮᱫ ᱮᱢ ᱢᱮᱱᱟ? ᱚᱲᱟᱜ ᱞᱤᱧ ᱥᱮᱴᱮᱨ ᱮᱱᱟ, ᱮᱢᱟᱱ ᱛᱮᱭᱟᱜ ᱤᱧ ᱫᱚᱧ ᱢᱮᱛᱟᱭ ᱠᱟᱱᱟ, "ᱪᱮᱫᱟᱜ ᱱᱚᱝᱠᱟ ᱫᱚᱢ ᱨᱚᱲ ᱮᱫᱟ? ᱱᱚᱸᱰᱮ ᱞᱤᱧ ᱫᱮᱡᱚᱜᱼᱟ, ᱦᱟᱸᱰᱮ ᱞᱤᱧ ᱯᱷᱮᱰᱚᱜᱼᱟ᱾" ᱚᱱᱟ ᱨᱟᱸᱜᱟᱣ ᱛᱮ ᱞᱟᱹᱭᱟᱢ ᱠᱟᱱᱟ, ᱤᱧ ᱫᱚᱧ ᱧᱩ ᱠᱮᱫᱟ᱾ ᱧᱩ ᱠᱮᱫᱟᱹᱧ ᱞᱟᱹᱭᱟᱢ ᱠᱟᱱᱟ, ᱠᱩᱞᱦᱤ ᱨᱮ ᱥᱩ ᱦᱟᱹᱠᱩ ᱞᱮᱠᱟᱧ ᱛᱟᱵᱮᱨ ᱵᱟᱲᱟᱭ ᱠᱟᱱᱟ᱾ ᱟᱨ ᱵᱮᱪᱟᱨᱟ ᱜᱚᱜᱚ ᱵᱟ ᱥᱩᱠᱨᱤ ᱠᱚ ᱟᱹᱥᱩᱞ ᱵᱟᱲᱟ ᱟᱠᱟᱫ ᱠᱚᱣᱟ ᱟᱞᱮ ᱨᱮᱱ ᱦᱚᱸ᱾ ᱮᱠᱟᱞ ᱞᱟᱹᱭᱟᱢ ᱠᱟᱱᱟ, ᱥᱩ ᱦᱟᱹᱠᱩ ᱞᱮᱠᱟᱧ ᱛᱟᱵᱮᱨ ᱵᱟᱲᱟᱭ ᱠᱟᱱᱟ᱾ ᱚᱲᱟᱜ ᱫᱩᱣᱟᱹᱨ ᱵᱟᱝ ᱠᱟᱛᱮ, ᱫᱩᱣᱟᱹᱨ ᱵᱟᱝ ᱠᱟᱛᱮ ᱮᱠᱟᱞ ᱥᱩᱠᱨᱤ ᱜᱚᱲᱟ ᱨᱮᱧ ᱥᱚᱦᱚᱨ ᱵᱚᱞᱚᱭᱮᱱᱟ᱾ ᱤᱧ ᱢᱮᱱᱫᱟ, ᱦᱮᱸ, ᱫᱩᱣᱟᱹᱨ ᱠᱟᱱ ᱜᱮᱭᱟ᱾ ᱚᱸᱰᱮ ᱞᱟᱹᱭᱟᱢ ᱠᱟᱱᱟ, ᱚᱠᱟᱴᱷᱮᱱ ᱮᱸᱜᱟ ᱥᱩᱠᱨᱤ ᱞᱮ ᱛᱚᱞ ᱠᱟᱫᱮ, ᱩᱱᱤ ᱴᱷᱮᱱ ᱥᱚᱦᱚᱨ ᱵᱚᱞᱚᱭᱮᱱᱟ᱾ ᱟᱫᱚ 12 ᱜᱤᱛᱤᱡ ᱛᱚᱨᱟᱧ ᱡᱟᱹᱯᱤᱫ ᱠᱮᱫᱟ, ᱛᱮ ᱚᱸᱰᱮ ᱫᱚ ᱧᱩ ᱦᱚᱲ ᱡᱟᱦᱟᱱ ᱵᱷᱮᱡ ᱢᱮᱱᱟᱜᱼᱟ? ᱮᱠᱟᱞ ᱜᱤᱛᱤᱡ ᱢᱟᱧ ᱜᱤᱛᱤᱡ ᱮᱱᱟ, ᱞᱟᱹᱭᱟᱢ ᱠᱟᱱᱟ, ᱧᱩ ᱦᱚᱲ ᱫᱚ ᱞᱟᱹᱭᱟᱢ 7.25 ᱨᱮ ᱚᱱᱟ ᱥᱩᱠᱨᱤ ᱛᱮᱞᱤᱧ ᱜᱤᱛᱤᱡ ᱟᱠᱟᱱᱟ᱾ ᱩᱱᱤᱭᱟᱜ ᱵᱚᱦᱚᱜ ᱚᱠᱟ ᱥᱮᱫ, ᱤᱧᱟᱹᱜ ᱵᱚᱦᱚᱜ ᱚᱠᱟ ᱥᱮᱫ, 7.25᱾ ᱛᱚᱵᱮ ᱢᱟ 12 ᱵᱟᱡᱮ ᱧᱤᱫᱟᱹᱧ ᱮᱵᱷᱮᱱᱚᱜ ᱠᱟᱱ, ᱦᱟᱲᱟᱢ ᱵᱩᱰᱷᱤ ᱦᱚᱲ ᱫᱚ ᱚᱛᱮ ᱵᱟᱢ ᱛᱩᱱᱩᱢ ᱟᱹᱭᱠᱟᱹᱜ ᱜᱮᱭᱟ, ᱢᱮᱱᱟᱭ ᱥᱮ ᱵᱟᱹᱱᱩᱭᱟ, ᱥᱮ ᱚᱠᱟ ᱥᱮᱫ ᱜᱷᱩᱨᱫᱟᱹ ᱪᱟᱞᱟᱣ ᱠᱟᱱᱟ᱾ ᱮᱠᱟᱞ ᱛᱩᱱᱩᱢ ᱛᱩᱱᱩᱢ ᱛᱮ, ᱛᱩᱱᱩᱢ ᱛᱩᱱᱩᱢ ᱛᱮ ᱪᱟᱢᱰᱚᱞᱤᱧ ᱥᱟᱵ ᱧᱟᱢ ᱠᱮᱫᱟ ᱥᱩᱠᱨᱤᱭᱟᱜ᱾ ᱟᱫᱚᱧ ᱢᱮᱱᱫᱟ ᱛᱮ, ᱫᱟᱨᱮ ᱛᱮᱦᱮᱧ ᱫᱚ ᱟᱹᱰᱤ ᱢᱚᱡᱽ ᱩᱢ ᱯᱟᱭᱨᱟ ᱥᱟᱯᱷᱟ ᱠᱟᱛᱮ ᱵᱟᱹᱲᱤᱭᱟᱹ ᱛᱮ ᱩᱵ ᱮᱢ ᱯᱟᱴᱮᱫ ᱟᱠᱟᱫᱟ ᱛᱮᱦᱮᱧ ᱫᱚ᱾ ᱩᱵ ᱮᱢ ᱯᱟᱴᱮᱫ ᱟᱠᱟᱫᱟ ᱟᱨ ᱪᱚᱴ ᱨᱮ ᱞᱟᱹᱴᱩ ᱢᱟᱪᱷᱟ ᱜᱟᱰᱚᱨ ᱛᱟᱢ ᱜᱟᱰᱚᱨᱚᱜ ᱠᱟᱱᱟ ᱛᱮᱦᱮᱧ ᱫᱚ᱾ ᱪᱟᱸᱫᱚᱱ ᱥᱟᱵ ᱠᱟᱛᱮ ᱜᱮ ᱵᱮᱪᱟᱨᱟᱭ ᱨᱚᱲ ᱠᱟᱱᱟ, ᱛᱮᱦᱮᱧ ᱫᱚ ᱟᱹᱰᱤ ᱢᱚᱡᱽ ᱩᱵ ᱯᱟᱴᱮᱫ ᱠᱟᱛᱮ ᱛᱮᱦᱮᱧ ᱫᱚᱢ ᱜᱤᱛᱤᱡ ᱟᱠᱟᱱ ᱛᱟᱞᱟᱝᱟ᱾ ᱧᱮᱞᱮᱫ ᱠᱟᱹᱱᱟᱹᱧ ᱛᱟᱭᱱᱚᱢ ᱨᱮ ᱟᱨᱦᱚᱸ ᱵᱟᱝ ᱦᱚᱫ ᱯᱷᱮᱰ ᱧᱚᱜ ᱮᱱ ᱛᱤᱧᱟᱹ᱾ ᱚᱱᱟ ᱞᱚᱥᱚᱭᱟ, ᱚᱱᱟ ᱪᱟᱣᱟᱨ ᱢᱟ ᱛᱷᱚᱠᱲᱮ ᱟᱠᱟᱱ ᱜᱩᱞᱟᱹᱰ ᱜᱮ᱾ ᱵᱟᱵᱚᱱ ᱧᱮᱞ ᱠᱟᱜ ᱠᱚᱣᱟ ᱢᱟᱨᱟᱝ ᱜᱚ, ᱫᱟᱞᱚᱜ ᱛᱟᱠᱚᱣᱟ ᱦᱟᱝ᱾ ᱟᱫᱚ ᱚᱱᱟ ᱫᱚ ᱵᱟᱝ ᱜᱩᱞᱟᱹᱰ ᱠᱟᱱᱟ᱾ ᱚᱱᱟ ᱜᱮ ᱥᱩᱠᱨᱤ ᱥᱚᱸᱜᱮ ᱛᱮᱧ ᱜᱟᱞᱢᱟᱨᱟᱣ ᱠᱟᱱᱟ, ᱢᱟᱱᱮ ᱛᱤᱦᱤᱧ ᱫᱚ ᱟᱹᱰᱤ ᱢᱚᱡᱽ ᱩᱵ ᱮᱢ ᱯᱟᱴᱮᱫ ᱟᱠᱟᱫᱟ, ᱪᱚᱴ ᱨᱮᱢ ᱨᱟᱵᱚᱴ ᱟᱠᱟᱫ ᱛᱟᱢᱟ ᱞᱟᱹᱴᱩ ᱢᱟᱪᱷᱟᱣᱟᱜ ᱛᱮ᱾ ᱟᱫᱚ ᱚᱠᱟ ᱞᱮᱠᱟᱧ ᱮᱵᱷᱮᱱ ᱱᱟ ᱵᱮᱪᱟᱨᱟ ᱩᱱ ᱠᱷᱚᱡ ᱜᱮ᱾ ᱟᱨ ᱵᱚᱭᱦᱟ ᱠᱚ, ᱩᱱᱟᱹᱜ ᱡᱟ ᱯᱮ ᱟᱯᱱᱟᱨᱟᱜ ᱦᱚᱲᱢᱚ ᱨᱮ ᱛᱤᱱᱟᱹᱜ ᱯᱮ ᱫᱟᱲᱮᱭᱟᱜᱼᱟ, ᱩᱱᱟᱹᱜ ᱜᱮ ᱧᱩᱭ ᱛᱟᱵᱚᱱ ᱯᱮ᱾ ᱟᱨ ᱵᱟᱠᱷᱟᱡ ᱫᱚ ᱢᱟ ᱚᱱᱟ ᱥᱩᱠᱨᱤ ᱞᱮᱠᱟ ᱡᱟᱦᱟᱸ ᱠᱷᱚᱱᱮᱢ ᱦᱤᱡᱩᱜᱼᱟ, ᱟᱭᱳ ᱵᱟᱵᱟ ᱥᱮ ᱟᱢ ᱵᱟᱹᱦᱩ ᱢᱮᱛᱟᱭᱟ, "ᱫᱮᱱ ᱫᱟᱠᱟ", ᱵᱟᱭ ᱮᱢ ᱜᱚᱫ ᱠᱷᱟᱱ ᱥᱤᱫᱷᱟᱹ ᱠᱚᱞᱥᱟ, ᱠᱚᱞᱥᱟ ᱪᱷᱚᱲ ᱠᱟᱛᱮ ᱟᱨ ᱡᱟᱦᱟᱱ ᱵᱟᱹᱱᱩᱜᱼᱟ᱾ ᱥᱮ ᱵᱟᱝ? ᱟᱫᱚ ᱪᱚᱞᱚ ᱨᱟᱹᱥᱠᱟᱹ ᱵᱚᱱ᱾